ᱩᱱᱠᱩ ᱡᱟᱦᱟᱸ ᱛᱤᱱᱟᱹᱜ ᱟᱢ ᱠᱚ ᱚᱵᱚᱦᱮᱞᱟ ᱢᱮ, ᱡᱟᱦᱟᱸ ᱛᱤᱱᱟᱹᱜ ᱟᱢ ᱠᱚ ᱞᱟᱸᱫᱟᱣᱟᱢ, ᱡᱟᱦᱟᱸ ᱛᱤᱱᱟᱹᱜ ᱟᱢ ᱠᱚ ᱟᱜᱷᱟᱛ ᱢᱮ, ᱚᱱᱟ ᱛᱮᱫᱚ ᱟᱢᱟᱜ ᱪᱮᱫ ᱦᱚᱸ ᱵᱟᱝ ᱪᱮᱠᱟᱜᱼᱟ᱾ ᱩᱱᱠᱩ ᱡᱟᱛᱮ ᱟᱢ ᱵᱟᱠᱚ ᱟᱴᱠᱟᱣ ᱫᱟᱲᱮᱭᱟᱢ᱾ ᱚᱠᱟ ᱠᱟᱹᱢᱤ ᱨᱮ ᱟᱢᱟᱜ ᱥᱟᱹᱨᱤᱜᱮ ᱯᱟᱹᱛᱭᱟᱹᱣ ᱛᱟᱦᱮᱱᱟ, ᱚᱱᱟ ᱠᱟᱹᱢᱤ ᱛᱤᱥ ᱦᱚᱸ ᱟᱞᱚᱢ ᱟᱲᱟᱜᱟ᱾ ᱢᱚᱡᱽ ᱦᱚᱨ ᱟᱢᱮᱢ ᱥᱮᱸᱫᱽᱨᱟ ᱧᱟᱢ ᱜᱮᱭᱟ᱾ ᱟᱢᱟᱜ ᱡᱤᱭᱚᱱ ᱨᱮ ᱡᱟᱦᱟᱱᱟᱜ ᱱᱤᱭᱮ ᱜᱮ ᱠᱟᱹᱢᱤᱭ ᱢᱮ, ᱚᱱᱟ ᱡᱚᱛᱚ ᱠᱷᱚᱱ ᱢᱚᱡᱽ ᱛᱮ ᱠᱟᱹᱢᱤᱭ ᱢᱮ᱾ ᱮᱢᱚᱱ ᱵᱷᱟᱵᱮ ᱠᱟᱹᱢᱤᱭ ᱢᱮ, ᱡᱟᱛᱮ ᱟᱢ ᱠᱷᱚᱱ ᱢᱚᱡᱽ ᱟᱨ ᱚᱠᱚᱭ ᱦᱚᱸ ᱵᱟᱠᱚ ᱠᱟᱹᱢᱤ ᱫᱟᱲᱮᱭᱟᱜ᱾ ᱛᱤᱥ ᱦᱚᱸ ᱢᱚᱱᱮ ᱟᱞᱚᱢ ᱵᱟᱹᱲᱤᱡ ᱛᱟᱢᱟ᱾ ᱟᱢ ᱠᱷᱚᱱ ᱡᱟᱦᱟᱱᱟᱜ ᱜᱮ ᱟᱫᱚᱜ, ᱚᱱᱟ ᱟᱵᱟᱨ ᱮᱴᱟᱜ ᱨᱩᱯ ᱛᱮᱢ ᱨᱩᱣᱟᱹᱲ ᱧᱟᱢᱟ᱾ ᱡᱤᱛᱠᱟᱹᱨ ᱨᱮᱱᱟᱜ ᱢᱚᱱᱛᱨᱚ ᱫᱚ ᱦᱩᱭᱩᱜ ᱠᱟᱱᱟ, ᱚᱠᱟ ᱟᱵᱚ ᱵᱚᱱ ᱵᱚᱛᱚᱨᱟᱜ, ᱚᱱᱟ ᱪᱮᱛᱟᱱ ᱨᱮᱫᱚ ᱵᱟᱝ, ᱵᱚᱨᱚᱝ ᱟᱵᱚ ᱚᱠᱟ ᱵᱚᱱ ᱠᱷᱚᱡᱚᱜ, ᱚᱱᱟ ᱪᱮᱛᱟᱱ ᱨᱮ ᱢᱚᱱᱮ ᱵᱚᱱ ᱠᱮᱴᱮᱡᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱟᱣᱟ ᱱᱟᱣᱟ ᱱᱚᱝᱠᱟᱱ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾